ᱨᱟᱸᱜᱟᱣ ᱟᱨ ᱵᱤᱨᱵᱟᱣ ᱵᱟᱱᱟᱨ ᱜᱮ ᱢᱤᱫ ᱞᱮᱠᱟᱱᱟ, ᱛᱟᱭᱚᱢ ᱛᱮᱜᱮ ᱴᱷᱤᱠᱟᱹᱜᱼᱟ ᱛᱤᱱᱟᱹᱜ ᱠᱷᱮᱛᱤ ᱟᱠᱟᱱᱟ ᱢᱮᱱᱛᱮ᱾ ᱵᱟᱹᱲᱤᱡ ᱦᱚᱲ ᱠᱚ ᱛᱩᱞᱩᱡ ᱦᱩᱞᱟᱹᱥᱚᱜ ᱵᱚᱫᱚᱞ ᱮᱠᱞᱟ ᱛᱟᱦᱮᱱ ᱜᱮ ᱵᱩᱜᱤᱭᱟ᱾ ᱚᱠᱚᱭ ᱛᱩᱞᱩᱡ ᱦᱚᱸ ᱵᱟᱹᱲᱤᱡ ᱟᱞᱚᱢ ᱵᱮᱵᱷᱟᱨᱟ, ᱪᱮᱫᱟᱜ ᱡᱮ ᱦᱩᱭ ᱫᱟᱲᱮᱭᱟᱜᱼᱟ ᱜᱩᱡᱩᱜ ᱞᱟᱦᱟᱨᱮ ᱤᱠᱟᱹ ᱠᱚᱭ ᱞᱟᱹᱜᱤᱫ ᱩᱱᱤ ᱵᱟᱢ ᱯᱟᱱᱛᱮ ᱧᱟᱢ ᱫᱟᱲᱮᱭᱟᱭᱟ᱾ ᱫᱷᱟᱹᱨᱛᱤ ᱨᱮ ᱪᱮᱫ ᱦᱚᱸ ᱵᱟᱹᱱᱩᱜᱼᱟ ᱟᱯᱱᱟᱨ, ᱚᱠᱟ ᱠᱚ ᱢᱮᱱᱟᱜᱼᱟ ᱚᱱᱟ ᱫᱚ ᱫᱚᱨᱠᱟᱨ᱾ ᱡᱚᱠᱷᱚᱱ ᱫᱚᱨᱠᱟᱨ ᱪᱟᱵᱟᱜᱼᱟ, ᱟᱯᱱᱟᱨ ᱦᱚᱲ ᱠᱚᱜᱮ ᱨᱚᱝ ᱠᱚ ᱵᱚᱫᱚᱞᱟ᱾ ᱢᱚᱱ ᱨᱮ ᱮᱫᱽᱨᱮ ᱡᱟᱭᱜᱟᱢ ᱮᱢᱟᱭ ᱠᱷᱟᱱ ᱥᱟᱹᱜᱟᱹᱭ ᱱᱚᱥᱴᱚᱜᱼᱟ᱾ ᱢᱚᱱ ᱨᱮ ᱠᱟᱹᱦᱤᱥᱮᱢ ᱵᱟᱥᱟ ᱠᱟᱭ ᱠᱷᱟᱱ ᱥᱟᱹᱜᱟᱹᱭ ᱥᱟᱺᱜᱤᱧᱚᱜᱼᱟ᱾ ᱢᱮᱱᱠᱷᱟᱱ ᱡᱚᱛᱚ ᱦᱤᱲᱤᱧ ᱠᱟᱛᱮᱢ ᱤᱠᱟᱹ ᱠᱟᱜ ᱠᱷᱟᱱ ᱢᱤᱫ ᱠᱮ ᱢᱤᱫ ᱥᱟᱹᱜᱟᱹᱭ ᱡᱟᱡᱩᱜᱽ ᱛᱚᱯᱚᱞ ᱛᱟᱦᱮᱱᱟ᱾ ᱤᱠᱟᱹᱢ ᱧᱟᱢᱟ ᱜᱤᱫᱽᱨᱟᱹ ᱚᱠᱛᱮ, ᱠᱚᱥᱴᱚᱢ ᱧᱟᱢᱟ ᱦᱟᱲᱟᱢ ᱚᱠᱛᱮ᱾ ᱡᱩᱣᱟᱹᱱ ᱠᱟᱱᱟ ᱵᱷᱟᱜᱮ ᱚᱠᱛᱮ, ᱠᱟᱹᱢᱤ ᱡᱚᱝ ᱢᱮ ᱱᱤᱛᱚᱜ ᱚᱠᱛᱮ᱾ ᱵᱟᱧᱪᱟᱣ ᱟᱢ ᱛᱤᱱᱟᱹᱜ ᱚᱠᱛᱮ, ᱮᱨᱮᱲ ᱠᱮᱫᱟᱢ ᱟᱹᱰᱤ ᱚᱠᱛᱮ᱾ ᱡᱟᱹᱯᱤᱫ ᱞᱮᱫᱟᱢ ᱩᱱᱟᱹᱜ ᱚᱠᱛᱮ, ᱛᱮᱦᱮᱧ ᱦᱩᱭᱩᱜᱼᱟ ᱦᱚᱞᱟ ᱚᱠᱛᱮ᱾ ᱟᱪᱠᱟ ᱜᱮ ᱦᱤᱡᱩᱜᱼᱟ ᱜᱩᱡᱩᱜ ᱚᱠᱛᱮ, ᱢᱩᱪᱟᱹᱫᱚᱜᱼᱟ ᱠᱟᱹᱢᱤ ᱚᱠᱛᱮ, ᱮᱦᱚᱵᱚᱜᱼᱟ ᱫᱚᱥᱟᱨ ᱚᱠᱛᱮ, ᱛᱟᱦᱮᱱ ᱦᱩᱭᱟᱢ ᱥᱟᱨᱟ ᱚᱠᱛᱮ᱾ ᱴᱟᱠᱟ ᱨᱤᱱ ᱫᱚᱢ ᱦᱟᱞᱟ ᱫᱟᱲᱮᱭᱟᱜᱼᱟ, ᱢᱮᱱᱠᱷᱟᱱ ᱢᱩᱦᱤᱱ ᱚᱠᱛᱮ ᱥᱩᱨ ᱨᱮ ᱛᱟᱦᱮᱱ ᱦᱚᱲ ᱠᱚᱣᱟᱜ ᱨᱤᱱ ᱚᱦᱚᱢ ᱥᱳᱫᱷ ᱠᱮᱭᱟ᱾ ᱵᱟᱭᱤᱠ ᱪᱟᱞᱟᱣ ᱚᱠᱛᱮ ᱱᱚᱣᱟ ᱠᱟᱛᱷᱟ ᱩᱭᱦᱟᱹᱨ ᱠᱟᱜ ᱢᱮ, ᱛᱤᱥ ᱦᱚᱸ ᱚᱲᱟᱜ ᱛᱮ ᱵᱟᱝ ᱥᱮᱴᱮᱨᱚᱜ ᱠᱷᱚᱱ ᱢᱟ ᱵᱤᱞᱚᱢ ᱨᱮ ᱥᱮᱴᱮᱨᱚᱜ ᱜᱮ ᱵᱩᱜᱤᱭᱟ᱾ ᱫᱩᱞᱟᱹᱲ ᱥᱚᱫᱚᱨ ᱞᱟᱹᱜᱤᱫ ᱛᱮ ᱦᱟᱡᱟᱨ ᱫᱷᱟᱣ ᱨᱚᱲ ᱠᱟᱛᱮ ᱥᱩᱢᱡᱷᱟᱹᱣ ᱵᱟᱭ ᱡᱟᱹᱨᱩᱲᱟ᱾ ᱜᱚᱨᱚᱡᱽ ᱢᱮᱱᱟᱜ ᱛᱟᱭᱤᱡ ᱫᱚ ᱢᱮᱫ ᱧᱮᱞ ᱛᱮᱜᱮ ᱥᱩᱢᱡᱷᱟᱹᱜᱼᱟ, ᱟᱨ ᱵᱮᱜᱚᱨᱚᱡᱤᱡ ᱫᱚ ᱡᱤᱵᱚᱱᱮᱢ ᱮᱢ ᱨᱮᱦᱚᱸ ᱵᱟᱭ ᱥᱩᱢᱡᱷᱟᱹᱣ ᱫᱟᱲᱮᱭᱟᱜᱼᱟ᱾ ᱤᱱᱥᱟᱱ ᱦᱩᱭᱩᱜ ᱞᱟᱹᱜᱤᱫ ᱛᱮ ᱠᱷᱟᱱ ᱤᱱᱥᱟᱱᱤᱭᱚᱛ ᱛᱟᱦᱮᱱ ᱡᱟᱹᱨᱩᱲᱟ᱾ ᱪᱟᱞᱟᱠ ᱢᱟ ᱛᱩᱭᱩ ᱠᱚᱦᱚᱸ ᱠᱚ ᱦᱩᱭ ᱫᱟᱲᱮᱭᱟᱜ ᱜᱮᱭᱟ᱾ ᱢᱟᱹᱱᱢᱤ ᱱᱚᱝᱠᱟᱱ ᱢᱤᱫ ᱡᱤᱵᱽ ᱠᱟᱱᱟᱭ ᱡᱮ ᱟᱢᱮᱢ ᱯᱟᱹᱛᱭᱟᱹᱣᱟᱭ ᱠᱷᱟᱱᱮ ᱮᱲᱮ ᱢᱮᱭᱟ, ᱟᱨ ᱵᱟᱢ ᱯᱟᱹᱛᱭᱟᱹᱣᱟᱭ ᱠᱷᱟᱱᱮᱢ ᱮᱨᱮᱲᱮᱭᱟ᱾ ᱱᱚᱣᱟ ᱠᱚ ᱠᱟᱛᱷᱟ ᱛᱮ ᱡᱩᱫᱤ ᱟᱯᱮᱭᱟᱜ ᱢᱚᱱᱮ ᱱᱟᱥᱮ ᱦᱚᱸ ᱛᱟᱨᱠᱚ ᱟᱠᱟᱱ, ᱮᱱᱠᱷᱟᱱ ᱞᱟᱭᱤᱠ, ᱠᱚᱢᱮᱱᱴ ᱥᱟᱶ ᱥᱮᱭᱟᱨ ᱠᱟᱛᱮ ᱟᱯᱮᱨᱤᱱ ᱜᱟᱛᱮ ᱯᱮᱲᱟ ᱠᱚ ᱧᱮᱞ ᱨᱮᱱᱟᱝ ᱫᱟᱣ ᱛᱮᱭᱟᱨ ᱟᱠᱚ ᱯᱮ᱾